ᱡᱚᱦᱟᱨ ᱜᱮ ᱡᱚᱛᱚ ᱠᱚ, ᱟᱨ ᱛᱮᱦᱮᱧᱟᱜ ᱱᱟᱣᱟ ᱵᱞᱚᱜ ᱨᱮ ᱟᱯᱮ ᱡᱚᱛᱚ ᱦᱚᱲᱟᱜ ᱦᱟᱲᱦᱟᱫ ᱦᱟᱲᱦᱟᱫ ᱨᱮᱭᱟᱜ ᱥᱟᱹᱜᱩᱱ ᱫᱟᱨᱟᱢ᱾ ᱥᱮᱛᱟᱜ ᱥᱮᱛᱟᱜ ᱤᱧ ᱱᱚᱰᱮ ᱟᱯᱮ ᱫᱮᱠᱷᱟᱣ ᱟᱯᱮ ᱠᱟᱹᱱᱟᱹᱧ ᱟᱞᱮ ᱚᱲᱟᱜ ᱵᱟᱜᱟᱱ ᱨᱮᱭᱟᱜ ᱢᱟᱹᱨᱤᱪ᱾ ᱟᱨ ᱱᱚᱣᱟ ᱢᱟᱹᱨᱤᱪ ᱧᱮᱞᱮᱫᱼᱟ ᱯᱮ, ᱡᱚᱛᱚ ᱟᱨᱟᱜ ᱜᱮ ᱟᱨᱟᱜ ᱟᱠᱟᱱᱟ᱾ ᱚᱱᱟ ᱫᱚ ᱵᱤᱞᱤ ᱟᱠᱟᱱᱟ ᱪᱮ ᱵᱮᱨᱮᱞ ᱜᱮᱭᱟ, ᱤᱧ ᱫᱚ ᱪᱮᱫ ᱤᱧ ᱦᱚᱸ ᱵᱟᱹᱧ ᱵᱟᱲᱟᱭᱟ, ᱵᱟᱥ ᱟᱨᱟᱜ ᱟᱠᱟᱱᱟ, ᱞᱮᱠᱤᱱ ᱪᱮᱨᱦᱟ ᱧᱮᱞᱚᱜ ᱠᱟᱱᱟ᱾ ᱦᱮᱞᱳ, ᱛᱚ ᱱᱤᱛᱚᱝ ᱠᱟᱱᱟ ᱛᱤᱠᱤᱱᱟᱜ ᱵᱮᱲᱟ ᱟᱨ ᱤᱧ ᱫᱟᱹᱞ ᱫᱟᱠᱟ ᱤᱥᱤᱱ ᱠᱮᱜᱼᱟᱹᱧ᱾ ᱟᱨ ᱱᱤᱛᱚᱝ ᱤᱥᱤᱱ ᱞᱟᱹᱜᱤᱫ ᱤᱧ ᱢᱤᱫᱴᱟᱝ ᱟᱲᱟᱜ ᱩᱛᱩ ᱟᱨ ᱟᱹᱞᱩ, ᱦᱟᱯᱮ, ᱟᱹᱞᱩᱧ ᱪᱚᱸᱫᱟ ᱦᱚᱴᱚ ᱠᱟᱜᱼᱟ᱾ ᱛᱚ ᱟᱹᱞᱩ ᱪᱚᱠᱷᱟ ᱞᱟᱹᱜᱤᱫ ᱟᱹᱞᱩ ᱛᱤᱠᱤᱭᱟᱠᱟᱹᱧ ᱛᱟᱦᱮᱸᱫ, ᱚᱱᱟ ᱫᱚᱧ ᱦᱤᱲᱤᱧ ᱟᱠᱟᱫᱼᱟ᱾ ᱪᱚᱞᱚ, ᱦᱩᱭᱱᱟ, ᱱᱤᱛᱚᱝ ᱫᱚ ᱵᱚᱱᱫ ᱠᱟᱜᱼᱟ ᱵᱚᱱ᱾ ᱤᱥᱤᱱᱟ ᱪᱮ? ᱛᱚ ᱟᱹᱞᱩ ᱤᱥᱤᱱ ᱮᱱᱟ, ᱪᱚᱞᱚ, ᱳᱵᱷᱟᱨ ᱠᱩᱠ ᱛᱮ ᱵᱟᱪᱟᱣ ᱮᱱᱟ᱾ ᱛᱚ ᱦᱟᱸ, ᱤᱧ ᱪᱮᱫ ᱤᱧ ᱢᱮᱱᱮᱫ ᱛᱟᱦᱮᱸᱫ? ᱤᱧ ᱢᱮᱱᱮᱫ ᱛᱟᱦᱮᱸᱫ ᱠᱤ ᱢᱩᱡ ᱟᱲᱟᱜ ᱤᱧ ᱤᱥᱤᱱ ᱠᱟᱱᱟ᱾ ᱤᱥᱤᱱ ᱫᱚ ᱵᱟᱝ, ᱜᱮᱜᱮᱫ ᱠᱟᱹᱱᱟᱹᱧ᱾ ᱵᱟᱝ, ᱜᱮᱜᱮᱫ ᱫᱚ ᱵᱟᱝᱜᱮ, ᱥᱟᱞᱟ ᱠᱟᱹᱱᱟᱹᱧ᱾ ᱛᱚ ᱱᱚᱜᱼᱚᱭ ᱛᱟᱨᱟ ᱢᱩᱡ ᱟᱲᱟᱜ ᱱᱚᱛᱮ ᱠᱚ ᱟᱹᱜᱩ ᱞᱮᱫ ᱛᱟᱦᱮᱸᱫ, ᱚᱱᱟᱜᱮ ᱠᱤᱨᱤᱧ ᱠᱮᱜᱼᱟ ᱞᱮ᱾ ᱟᱞᱚᱯᱮ ᱢᱮᱱᱟ ᱚᱠᱟ ᱠᱷᱚᱱᱮᱢ ᱥᱤᱫ ᱟᱹᱜᱩ ᱟᱠᱟᱫ, ᱥᱤᱫ ᱫᱚ ᱵᱟᱝᱜᱮ, ᱱᱚᱛᱮ ᱟᱹᱜᱩ ᱞᱮᱫᱼᱟ ᱠᱚ ᱛᱟᱦᱮᱸᱫ᱾ ᱛᱚ ᱚᱸᱰᱮ ᱜᱮ ᱠᱤᱨᱤᱧ ᱟᱠᱟᱫ ᱞᱮ᱾ ᱟᱨ ᱱᱚᱣᱟ ᱜᱮ ᱤᱧ ᱯᱨᱚᱛᱷᱚᱢ ᱫᱚᱢ ᱤᱥᱤᱱ ᱞᱟᱹᱜᱤᱫ, ᱱᱚᱣᱟ ᱠᱷᱚᱱ ᱢᱟᱲᱟᱝ ᱤᱧ ᱫᱚ ᱵᱟᱹᱧ ᱤᱥᱤᱱ ᱵᱟᱲᱟ ᱟᱠᱟᱫᱼᱟ, ᱢᱚᱛᱞᱚᱵ ᱱᱚᱣᱟ ᱢᱩᱡ ᱟᱲᱟᱜ ᱵᱟᱹᱧ ᱤᱥᱤᱱ ᱟᱠᱟᱫᱼᱟ᱾ ᱛᱚ ᱚᱱᱟᱜᱮ ᱛᱮᱦᱮᱧ ᱤᱧ ᱴᱨᱟᱭ ᱟᱹᱧ᱾ ᱚᱱᱟ ᱦᱚᱸ ᱠᱟᱹᱡ ᱫᱷᱟᱨᱟ ᱜᱮ, ᱡᱚᱛᱚ ᱫᱚ ᱵᱟᱝᱟ, ᱦᱮᱸ ᱪᱮ, ᱵᱟᱠᱷᱟᱱ ᱵᱮᱠᱟᱨᱚᱜᱼᱟ ᱱᱟᱦᱟᱜ, ᱮᱱᱠᱷᱟᱱ ᱫᱚ ᱮᱜᱮᱨᱤᱧᱟ ᱠᱚ᱾ ᱛᱚ ᱴᱷᱤᱠ ᱜᱮᱭᱟ, ᱱᱚᱣᱟ ᱢᱩᱡ ᱟᱲᱟᱜ ᱤᱧ ᱤᱥᱤᱱ ᱟᱹᱧ᱾ ᱛᱚ ᱚᱱᱟ ᱢᱟᱲᱟᱝ ᱨᱮ ᱱᱚᱣᱟ ᱥᱟᱞᱟ ᱦᱩᱭᱩᱜᱼᱟ, ᱥᱟᱞᱟᱭᱮᱫ ᱟᱹᱧ᱾ ᱟᱨ ᱥᱟᱞᱟ ᱫᱚ ᱚᱱᱟ ᱨᱮᱦᱮᱫ ᱛᱮᱫ ᱠᱚᱠᱚ ᱚᱪᱚᱜᱟ᱾ ᱢᱟᱲᱟᱝ ᱟᱜ ᱵᱷᱤᱰᱤᱭᱳ ᱨᱮᱧ ᱫᱮᱠᱷᱟᱣ ᱟᱠᱟᱫ ᱯᱮᱭᱟ, ᱢᱟ ᱞᱟᱹᱭᱮᱫ ᱛᱟᱦᱮᱸᱫ ᱠᱤ ᱪᱮᱫ ᱞᱮᱠᱟ ᱱᱚᱣᱟ ᱫᱚ ᱥᱟᱞᱟᱭᱟᱠᱚ᱾ ᱛᱚ ᱱᱚᱣᱟ ᱨᱮᱦᱮᱫ ᱛᱮᱫ ᱠᱚ ᱚᱪᱚᱜᱟ, ᱯᱷᱳᱠᱟᱥᱚᱜ ᱢᱮ ᱨᱮᱦᱮᱫ ᱨᱮ, ᱦᱳᱭ ᱛᱚ᱾ ᱱᱚᱣᱟ ᱨᱮᱦᱮᱫ ᱛᱮᱫ ᱠᱚ ᱚᱪᱚᱜᱟ, ᱟᱨ ᱛᱟᱨᱯᱚᱨᱮ ᱟᱹᱨᱩᱵᱟᱠᱚ, ᱚᱱᱟ ᱛᱟᱭᱚᱢ ᱠᱚ ᱜᱮᱫᱟ᱾ ᱪᱚᱞᱚ ᱫᱮᱠᱷᱟᱣ ᱟᱯᱮ ᱠᱟᱹᱱᱟᱹᱧ ᱪᱮᱫ ᱞᱮᱠᱟ᱾ ᱡᱤᱱᱤᱥ ᱪᱮ ᱟᱹᱰᱤ ᱫᱤᱱ ᱠᱷᱚᱱ ᱫᱮᱠᱷᱟᱣ ᱥᱟᱱᱟᱧ ᱠᱟᱱᱟ, ᱞᱮᱠᱤᱱ ᱦᱤᱲᱤᱧᱟᱹᱧ ᱵᱷᱤᱰᱤᱭᱳ ᱞᱟᱹᱜᱤᱫ᱾ ᱟᱞᱮᱭᱟᱜ ᱵᱟᱜᱟᱱ ᱨᱮ ᱪᱮᱫ ᱠᱚ ᱨᱚᱦᱚᱭ ᱟᱠᱟᱫ ᱞᱮ, ᱪᱚᱞᱚ ᱫᱮᱠᱷᱟᱣ ᱯᱮ ᱚᱱᱟ ᱢᱟᱲᱟᱝ᱾ ᱟᱨᱮ ᱵᱟᱝᱟ, ᱵᱟᱝᱟ, ᱱᱚᱣᱟ ᱫᱚ ᱵᱟᱹᱧ ᱫᱮᱠᱷᱟᱣ ᱟᱯᱮ ᱠᱟᱱᱟ, ᱱᱚᱣᱟ ᱢᱟ ᱡᱚᱛᱚ ᱦᱚᱲ ᱚᱲᱟᱜ ᱨᱮ ᱦᱮᱱᱟᱜ ᱜᱮᱭᱟ᱾ ᱦᱳᱭ, ᱡᱟᱦᱟᱸᱧ ᱫᱮᱠᱷᱟᱣ ᱯᱮ ᱞᱟᱹᱜᱤᱫ, ᱚᱱᱟ ᱦᱚᱸ ᱡᱚᱛᱚ ᱦᱚᱲ ᱚᱲᱟᱜ ᱨᱮ ᱦᱮᱱᱟᱜᱼᱟ, ᱞᱮᱠᱤᱱ ᱟᱞᱮ ᱚᱲᱟᱜ ᱨᱮᱫᱚ ᱠᱟᱹᱡ ᱥᱯᱮᱥᱟᱞ ᱜᱮᱭᱟ, ᱵᱟᱰᱟᱭ ᱯᱮ? ᱱᱚᱜᱼᱚᱭ ᱛᱟᱨᱟ, ᱱᱚᱜᱼᱚ ᱱᱚᱣᱟᱧ ᱫᱮᱠᱷᱟᱣ ᱟᱯᱮ ᱠᱟᱱᱟ᱾ ᱱᱚᱜᱼᱚᱭ ᱛᱟᱨᱮ ᱟᱞᱮᱭᱟᱜ ᱦᱚᱛᱚᱫ᱾ ᱟᱨᱮ ᱵᱟᱝᱟ ᱵᱚᱠᱟ, ᱦᱚᱛᱚᱫ ᱫᱚ ᱵᱟᱝ ᱠᱟᱱᱟ᱾ ᱦᱚᱛᱚᱫ ᱞᱮᱠᱟ ᱧᱮᱞᱚᱜ ᱠᱟᱱᱟ, ᱵᱟᱹᱠᱤ ᱦᱚᱛᱚᱫ ᱫᱚ ᱵᱟᱝ ᱠᱟᱱᱟ᱾ ᱱᱚᱣᱟ ᱫᱚ ᱠᱟᱱᱟ ᱵᱮᱸᱜᱟᱲ᱾ ᱟᱨ ᱧᱮᱞᱮᱫᱼᱟ ᱯᱮ, ᱮᱠᱫᱚᱢ ᱦᱚᱛᱚᱫ ᱵᱟᱨᱟᱵᱟᱨᱤ ᱵᱮᱸᱜᱟᱲ ᱛᱟᱞᱮ ᱡᱚ ᱟᱠᱟᱱᱟ, ᱩᱱᱟᱹᱜ ᱢᱟᱨᱟᱝ, ᱢᱟᱱᱮ ᱢᱤᱫᱴᱟᱝ ᱟᱢ ᱵᱮᱸᱜᱟᱲ ᱯᱩᱨᱟᱹ ᱚᱲᱟᱜ ᱡᱟᱠᱮᱢ ᱦᱩᱭ ᱜᱚᱫᱚᱜᱼᱟ᱾ ᱛᱚ ᱱᱚᱣᱟ ᱜᱮ ᱤᱧ ᱢᱩᱡ ᱟᱲᱟᱜ ᱥᱟᱶ ᱤᱧ ᱢᱮᱥᱟᱭ ᱞᱟᱹᱜᱤᱫ, ᱮᱱᱠᱷᱟᱱ ᱵᱟᱨᱭᱟᱧ ᱜᱚᱫᱮᱜᱼᱟ ᱱᱟᱦᱟᱜ᱾ ᱢᱤᱫᱴᱟᱝ ᱫᱚ ᱢᱩᱡ ᱟᱲᱟᱜ ᱨᱤᱧ ᱢᱮᱥᱟᱭᱟ ᱟᱨ ᱢᱤᱫᱴᱟᱝ ᱫᱚ ᱱᱟᱦᱟᱜ ᱵᱮᱜᱚᱱᱤ ᱨᱮ ᱵᱮᱱᱟᱣᱟ᱾ ᱟᱨ ᱚᱱᱟ ᱥᱟᱶᱨᱮ ᱚᱱᱟ ᱡᱟᱦᱟᱸ ᱢᱟᱹᱨᱤᱪ ᱧᱮᱞ ᱠᱮᱜᱼᱟ ᱯᱮ ᱥᱮ, ᱮᱠᱫᱚᱢ ᱪᱟᱭᱱᱤᱡᱽ ᱵᱟᱞᱟ ᱢᱟᱹᱨᱤᱪ ᱠᱟᱱᱟ, ᱩᱱᱟᱹᱜ ᱢᱟᱨᱟᱝ ᱢᱟᱨᱟᱝ, ᱱᱚᱝᱠᱟ ᱪᱟᱭᱱᱟ ᱨᱮᱜᱮ ᱱᱤᱱᱟᱹᱜ ᱢᱟᱨᱟᱝ ᱢᱟᱨᱟᱝ ᱫᱚ ᱢᱟᱹᱨᱤᱪᱚᱜᱼᱟ᱾ ᱚᱱᱟ ᱢᱟᱹᱨᱤᱪ ᱦᱩᱭᱱᱟ, ᱛᱚ ᱚᱱᱟ ᱢᱟᱹᱨᱤᱪ ᱤᱧ ᱜᱚᱫ ᱛᱚᱨᱟᱭᱟ, ᱚᱱᱟ ᱱᱟᱦᱟᱜ ᱞᱟᱜᱟᱣᱟᱹᱧ ᱩᱛᱩ ᱨᱮ᱾ ᱟᱨ ᱛᱮᱦᱮᱧ ᱯᱨᱚᱛᱷᱚᱢ ᱫᱚ ᱤᱧᱟᱹᱜ ᱠᱟᱱᱟ ᱢᱩᱡ ᱟᱲᱟᱜ ᱨᱮᱭᱟᱜ ᱨᱮᱥᱤᱯᱤ᱾ ᱪᱚᱞᱚ ᱧᱮᱞ ᱯᱮ ᱛᱟᱵᱚᱱ, ᱟᱨ ᱱᱚᱣᱟ ᱢᱮᱥᱟ ᱠᱟᱛᱮ ᱪᱮᱫ ᱞᱮᱠᱟ ᱥᱤᱵᱤᱞ ᱠᱟᱱᱟ, ᱚᱱᱟ ᱦᱚᱸᱧ ᱞᱟᱹᱭ ᱟᱯᱮᱭᱟ᱾ ᱟᱨ ᱱᱚᱣᱟ ᱵᱮᱸᱜᱟᱲ ᱫᱚ ᱤᱱᱟᱹ ᱢᱟᱨᱟᱝᱟ ᱢᱮᱱᱛᱮ᱾ ᱟᱨ ᱱᱚᱣᱟ ᱢᱮᱥᱟᱭ ᱞᱟᱹᱜᱤᱫ ᱮ ᱱᱚᱜᱼᱚ ᱱᱟ ᱟᱲᱟᱜ ᱥᱟᱜ, ᱱᱚᱣᱟ ᱢᱩᱡ ᱟᱲᱟᱜ ᱥᱟᱜ ᱢᱮᱥᱟᱭ ᱞᱟᱹᱜᱤᱫ ᱮ᱾ ᱤᱧ ᱵᱷᱤᱱᱴᱤ ᱛᱮ ᱜᱮᱫ ᱟᱹᱰᱤ ᱥᱚᱠᱛᱚ ᱵᱚᱛᱚᱨᱚᱜ ᱟᱹᱧ, ᱚᱱᱟ ᱪᱤᱠᱟᱹᱧ ᱵᱷᱤᱱᱴᱤ ᱛᱮ ᱵᱟᱹᱧ ᱜᱮᱫᱟ ᱵᱟᱠᱷᱟᱡ᱾ ᱟᱪᱪᱷᱟ, ᱡᱚᱛᱚ ᱦᱚᱲ ᱫᱚ ᱪᱮᱞᱟᱝ ᱨᱮᱜᱮ ᱤᱥᱤᱱᱟᱵᱚᱱ, ᱛᱚ ᱤᱧ ᱦᱚᱸ ᱠᱟᱱᱛᱤ ᱨᱮᱜᱮ ᱤᱥᱤᱱᱮᱜ ᱟᱹᱧ᱾ ᱠᱟᱱᱛᱤ ᱪᱮᱞᱟᱝ ᱪᱮᱫ ᱠᱚ ᱢᱮᱱᱟ ᱯᱮ? ᱟᱞᱮ ᱫᱚ ᱠᱟᱱᱛᱤ ᱦᱚᱸ ᱢᱮᱱᱟᱞᱮ, ᱪᱮᱞᱟᱝ ᱦᱚᱸ ᱢᱮᱱᱟᱞᱮ᱾ ᱵᱮᱸᱜᱟᱲ ᱢᱮᱥᱟ ᱢᱮᱱᱮᱜᱼᱟ ᱞᱮ, ᱛᱚ ᱵᱮᱸᱜᱟᱲ ᱢᱮᱥᱟᱭ ᱢᱮ᱾ ᱵᱟᱭ ᱦᱟᱲᱟᱢ ᱟᱠᱟᱱᱟ ᱪᱮ? ᱵᱟᱭ ᱦᱟᱲᱟᱢ ᱟᱠᱟᱱᱟ ᱢᱮᱱᱛᱮ᱾ ᱛᱚ ᱱᱚᱛᱮᱱᱟᱜ ᱥᱟᱭᱤᱰ ᱠᱮᱫᱟ᱾ ᱢᱟᱢᱟ ᱟᱭᱳ ᱫᱚ ᱦᱩᱱᱟᱹᱝ ᱱᱚᱣᱟ ᱵᱚᱠ ᱠᱚ ᱤᱥᱤᱱ ᱢᱮᱥᱟᱭᱟ᱾ ᱟᱨ ᱥᱮ ᱞᱚᱞᱚᱣᱟᱜ ᱠᱟᱱᱟ᱾ ᱦᱚᱛᱚᱫ ᱞᱮᱠᱟ ᱧᱮᱞᱚᱜ ᱠᱟᱱᱟ ᱥᱮ ᱵᱟᱝ? ᱦᱮᱸ ᱪᱮ ᱵᱟᱝ? ᱩᱱᱟᱹᱜ ᱢᱟᱨᱟᱝ ᱢᱟᱨᱟᱝ ᱦᱚᱛᱚᱫ ᱞᱮᱠᱟ᱾ ᱩᱱᱟᱹᱜ ᱦᱩᱰᱤᱧ ᱦᱩᱰᱤᱧ, ᱩᱱᱟᱹᱜ ᱠᱤᱭᱩᱴ ᱠᱤᱭᱩᱴ, ᱩᱱᱟᱹᱜ ᱦᱩᱰᱤᱧ ᱦᱩᱰᱤᱧ ᱫᱚ ᱵᱟᱝ᱾ ᱱᱚᱣᱟ ᱫᱚ ᱠᱨᱟᱥ ᱠᱟᱛᱮ ᱮᱢᱟ᱾ ᱢᱟᱹᱨᱤᱪ᱾ हम तो वो से डाले थे। ᱛᱚ ᱵᱮᱸᱜᱟᱲ ᱧᱮᱞ ᱠᱮᱜᱼᱟ ᱯᱮ ᱛᱤᱱᱟᱹᱜ ᱢᱟᱨᱟᱝ ᱜᱮ ᱛᱟᱦᱮᱸ ᱞᱮᱱᱟ᱾ ᱛᱚ ᱢᱤᱫᱴᱟᱝ ᱠᱮᱪᱟᱜ ᱫᱚ ᱤᱧ ᱢᱮᱥᱟ ᱠᱮᱜᱼᱟᱹᱧ ᱢᱩᱡ ᱟᱲᱟᱜ ᱨᱮ, ᱟᱨ ᱱᱚᱣᱟ ᱫᱚᱥᱟᱨ ᱠᱮᱪᱟᱜ ᱠᱟᱱᱟ, ᱟᱨ ᱱᱚᱣᱟ ᱨᱮᱭᱟᱜ ᱫᱚ ᱤᱧ ᱵᱮᱜᱩᱱᱤ ᱵᱮᱱᱟᱣ ᱞᱟᱹᱜᱤᱫ ᱤᱧ, ᱵᱮᱜᱩᱱᱤ ᱫᱚ ᱵᱟᱝᱟ, ᱵᱮᱜᱟᱱ ᱵᱷᱟᱡᱟᱧ ᱵᱮᱱᱟᱣ ᱞᱟᱹᱜᱤᱫ᱾ ᱟᱨ ᱵᱮᱸᱜᱟᱲ ᱵᱷᱟᱡᱟ ᱱᱚᱝᱠᱟ ᱜᱮ ᱡᱚᱛᱚ ᱦᱚᱲ ᱵᱚᱱ ᱵᱮᱱᱟᱣ ᱜᱮᱭᱟ᱾ ᱡᱟᱦᱟᱸ ᱞᱮᱠᱟ ᱱᱚᱝᱠᱟ ᱜᱩᱞᱟᱹ ᱜᱩᱞᱟᱹ ᱜᱮᱫ ᱠᱮᱜᱼᱟᱢ, ᱚᱸᱰᱮ ᱦᱚᱞᱫᱤ ᱢᱚᱥᱟᱞᱟ, ᱵᱩᱞᱩᱝ ᱟᱨ ᱥᱩᱱᱩᱢ ᱮᱢ ᱠᱟᱛᱮ ᱱᱤᱝᱠᱟᱹ ᱠᱟᱹᱡ ᱮᱢ ᱥᱤᱯᱤ ᱵᱟᱲᱟ ᱠᱮᱜᱼᱟ, ᱤᱱᱟᱹ ᱛᱟᱨᱯᱚᱨᱮ ᱛᱟᱣᱟ ᱨᱮ ᱱᱚᱝᱠᱟ ᱥᱮᱠᱟᱣ ᱢᱮ᱾ ᱵᱟᱱᱟᱨ ᱯᱟᱥᱴᱟ ᱥᱮᱠᱟ ᱠᱮᱫ ᱠᱷᱟᱱ ᱚᱱᱟ ᱦᱮᱸᱫᱮ ᱦᱮᱸᱫᱮ ᱧᱮᱞᱚᱜᱼᱟ ᱪᱮ, ᱟᱨ ᱟᱬᱜᱚᱭ ᱢᱮ, ᱵᱟᱥ ᱦᱩᱭᱱᱟ᱾ ᱟᱨ ᱱᱚᱜᱼᱚᱭ ᱛᱟᱨᱟ ᱤᱧᱟᱹᱜ ᱵᱮᱸᱜᱟᱲ ᱡᱟᱹᱣ ᱮᱱᱟ᱾ ᱟᱨ ᱱᱤᱛᱚᱜ ᱱᱚᱰᱮ ᱮᱢ ᱞᱟᱹᱜᱤᱫ ᱤᱧ ᱢᱩᱡ ᱟᱲᱟᱜ᱾ ᱟᱨ ᱢᱩᱡ ᱟᱲᱟᱜᱟᱜ ᱨᱚᱝ ᱧᱮᱞ ᱯᱮ ᱛᱤᱱᱟᱹᱜ ᱱᱟᱯᱟᱭ ᱧᱮᱞᱚᱜ ᱠᱟᱱᱟ ᱪᱮ᱾ ᱵᱟᱹᱠᱤ ᱡᱟᱦᱟᱸ ᱞᱮᱠᱟ ᱱᱚᱣᱟ ᱤᱥᱤᱱᱟᱢ ᱪᱮ, ᱱᱚᱣᱟ ᱦᱟᱸᱜ ᱨᱚᱝ ᱫᱚ ᱱᱟᱦᱟᱜ ᱵᱚᱫᱚᱞᱚᱜᱼᱟ, ᱢᱟᱱᱮ ᱠᱟᱹᱡ ᱦᱮᱸᱫᱮ ᱦᱮᱸᱫᱮᱜᱼᱟ, ᱠᱟᱹᱡ ᱦᱮᱸᱫᱮ ᱦᱮᱸᱫᱮ, ᱢᱟᱱᱮ ᱦᱟᱹᱨᱭᱟᱹᱲ ᱵᱟᱭ ᱛᱟᱦᱮᱱᱟ, ᱮᱠᱫᱚᱢ ᱰᱟᱨᱴᱤ ᱜᱨᱤᱱ ᱠᱟᱞᱟᱨ ᱠᱚ ᱦᱩᱭᱩᱜᱼᱟ᱾ ᱟᱨ ᱤᱱᱟᱹ ᱛᱟᱨᱯᱚᱨᱮ ᱱᱚᱰᱮ ᱞᱟᱜᱟᱣᱟᱜ ᱟᱢ ᱵᱤᱞᱟᱹᱛᱤ᱾ ᱵᱤᱞᱟᱹᱛᱤ ᱞᱟᱜᱟᱣ ᱠᱟᱛᱮ ᱵᱟᱥ ᱚᱱᱟ ᱠᱟᱹᱡ ᱫᱷᱟᱨᱟ ᱫᱟᱜ ᱚᱰᱚᱠᱚᱜᱼᱟ, ᱵᱟᱭ ᱚᱰᱚᱠᱚᱜ ᱠᱷᱟᱱ ᱟᱢ ᱫᱩᱞ ᱠᱟᱜ ᱢᱮ᱾ ᱟᱨ ᱱᱚᱜᱼᱚᱭ ᱛᱟᱨᱟ ᱵᱮᱸᱜᱟᱲ ᱦᱚᱸ ᱛᱤᱧ ᱤᱥᱤᱱ ᱦᱩᱭᱩᱜ ᱠᱟᱱᱟ᱾ ᱱᱤᱛᱚᱜ ᱱᱚᱰᱮ ᱞᱟᱜᱟᱣ ᱠᱮᱜ ᱟᱹᱧ ᱵᱤᱞᱟᱹᱛᱤ ᱟᱨ ᱱᱚᱰᱮ ᱵᱩᱞᱩᱝ ᱞᱟᱜᱟᱣ ᱠᱮᱜ ᱟᱹᱧ ᱟᱨ ᱜᱷᱟᱱᱴᱟ ᱵᱟᱲᱟ ᱠᱮᱜ ᱟᱹᱧ᱾ ᱤᱱᱟᱹ ᱛᱟᱨᱯᱚᱨᱮ ᱠᱟᱹᱡ ᱫᱷᱟᱨᱟ ᱫᱟᱜ ᱮᱢ ᱠᱟᱛᱮ ᱨᱟᱥᱮ ᱧᱚᱜ ᱠᱮᱜ ᱟᱹᱧ ᱟᱨ ᱵᱟᱥ ᱦᱩᱭᱱᱟ ᱛᱤᱧ᱾ ᱧᱮᱞ ᱯᱮ ᱪᱮᱫ ᱞᱮᱠᱟ ᱧᱮᱞᱚᱜ ᱠᱟᱱᱟ ᱤᱧᱟᱹᱜ ᱢᱩᱡ ᱟᱲᱟᱜ᱾ ᱛᱚ ᱱᱚᱜᱼᱚᱭ ᱛᱟᱨᱟ ᱯᱷᱟᱭᱱᱟᱞᱤ ᱵᱮᱱᱟᱣ ᱮᱱᱟ, ᱤᱥᱤᱱ ᱮᱱᱟ᱾ ᱟᱵ ᱜᱮᱥ ᱵᱚᱱᱫ ᱢᱮ, ᱵᱚᱱᱫ ᱠᱮᱜ ᱟᱹᱧ᱾ ᱟᱨ ᱱᱚᱜᱼᱚᱭ ᱛᱟᱨᱟ ᱤᱥᱤᱱ ᱮᱱᱟ᱾ ᱱᱚᱜᱼᱚ ᱱᱚᱝᱠᱟ ᱜᱮ ᱧᱮᱞᱚᱜᱼᱟ ᱤᱥᱤᱱ ᱠᱟᱛᱮ ᱫᱚ ᱢᱩᱡ ᱟᱲᱟᱜ ᱫᱚ᱾ ᱥᱤᱵᱤᱞ ᱥᱤᱵᱤᱞ᱾ ᱟᱵᱚ ᱱᱚᱣᱟ ᱴᱮᱥᱴ ᱠᱟᱛᱮ ᱜᱮ ᱴᱷᱤᱠᱟᱹ ᱥᱤᱵᱤᱞ ᱟᱠᱟᱱᱟ ᱪᱮ ᱵᱟᱝᱟ᱾ ᱵᱟᱠᱤ ᱧᱮᱞ ᱛᱮᱢᱟ ᱟᱹᱰᱤ ᱥᱤᱵᱤᱞ ᱜᱮ ᱧᱮᱞᱚᱜ ᱠᱟᱱᱟ, ᱦᱮᱸ ᱥᱮ? ᱛᱚ ᱱᱚᱜᱼᱚᱭ ᱦᱮᱡ ᱮᱱᱟ ᱤᱧᱟᱹᱜ ᱯᱷᱟᱭᱱᱟᱞᱤ ᱞᱟᱧᱪ ᱛᱤᱧ᱾ ᱟᱨ ᱱᱚᱰᱮ ᱤᱧ ᱡᱟᱦᱟᱸ ᱛᱤᱱᱟᱹᱜ ᱜᱮ ᱯᱞᱮᱴ ᱨᱮ ᱧᱮᱞᱮᱫ ᱯᱮ, ᱡᱚᱛᱚ ᱤᱧ ᱜᱮ ᱤᱥᱤᱱ ᱟᱠᱟᱫᱟᱹᱧ, ᱴᱷᱤᱠ ᱜᱮᱭᱟ? ᱡᱮ ᱫᱟᱠᱟ, ᱱᱚᱣᱟ ᱦᱩᱭᱱᱟ ᱫᱟᱹᱞ, ᱱᱚᱣᱟ ᱦᱩᱭᱱᱟ ᱟᱞᱩ ᱪᱳᱠᱷᱟ, ᱭᱟᱢ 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 ᱭᱟᱢ, ᱟᱨ ᱱᱚᱣᱟ ᱦᱩᱭᱱᱟ ᱢᱩᱡ ᱟᱲᱟᱜ, ᱡᱟᱦᱟᱸ ᱠᱤ ᱟᱯᱮ ᱧᱮᱞ ᱠᱮᱫ ᱯᱮ ᱪᱮᱫ ᱞᱮᱠᱟ ᱤᱥᱤᱱ ᱠᱮᱜᱼᱟᱹᱧ, ᱵᱮᱸᱜᱟᱲ ᱵᱷᱟᱡᱟ ᱟᱨ ᱱᱚᱣᱟ ᱪᱟᱴᱱᱤ᱾ ᱦᱮᱸ, ᱪᱟᱴᱱᱤ ᱫᱚ ᱢᱟ ᱛᱟᱦᱮᱸᱫ ᱤᱥᱤᱱ ᱞᱮᱫᱼᱟᱭ, ᱤᱥᱤᱱ ᱫᱚ ᱵᱟᱝ, ᱵᱮᱱᱟᱣ ᱞᱮᱫᱼᱟᱭ ᱛᱟᱦᱮᱸᱫ᱾ ᱪᱟᱞᱟ ᱡᱚᱢ ᱞᱮᱜᱤᱧ᱾ ᱵᱟᱥ ᱱᱚᱝᱠᱟ ᱜᱮ ᱛᱟᱦᱮᱸ ᱞᱮᱱᱟ ᱛᱮᱦᱮᱧᱟᱜ ᱵᱷᱤᱰᱤᱭᱳ᱾ ᱟᱥᱟᱧ ᱟᱯᱮ ᱠᱩᱥᱤᱭᱟᱫ ᱯᱮ᱾ ᱢᱟ ᱛᱚᱵᱮ ᱱᱚᱝᱠᱟᱱᱟᱜ ᱵᱷᱤᱰᱤᱭᱳ ᱟᱨᱦᱚᱸ ᱧᱮᱞ ᱞᱟᱹᱜᱤᱫ ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱛᱚᱨᱟ ᱠᱟᱜ ᱯᱮ, ᱦᱳᱭ ᱪᱮ᱾